ᱦᱮᱞᱳ ᱜᱟᱛᱮ ᱠᱚ, ᱧᱮᱞᱮ ᱞᱮᱭᱟ ᱯᱮ, ᱚᱱᱠᱟ ᱧᱮᱞᱚᱜ ᱟᱞᱮ᱾ ᱟᱨ ᱱᱩᱭ ᱯᱮ ᱧᱮᱞᱮ ᱠᱟᱱᱟ, ᱱᱩᱭ ᱫᱚ ᱵᱷᱟᱹᱪᱟᱹᱧ ᱠᱩᱲᱤ ᱦᱩᱭᱩᱜᱼᱟᱭ᱾ ᱟᱨ ᱟᱞᱮ ᱫᱚ ᱱᱤᱛᱚᱜ ᱫᱚ ᱟᱹᱭᱩᱵ ᱵᱮᱞᱟ 4 ᱵᱟᱡᱮᱜ ᱠᱟᱱᱟ, ᱫᱤᱭᱮ ᱟᱲᱟᱜ ᱥᱤᱫ ᱞᱮ ᱪᱟᱞᱟᱜ ᱠᱟᱱᱟ᱾ ᱧᱮᱞ ᱯᱮ, ᱟᱞᱮ ᱥᱮᱱᱟᱜ ᱵᱟᱹᱭᱦᱟᱹᱲ ᱤᱧ ᱩᱫᱩᱜ ᱟᱯᱮᱭᱟ, ᱦᱤᱡᱩᱜ ᱯᱮ, ᱦᱤᱡᱩᱜ ᱯᱮ, ᱦᱤᱡᱩᱜ ᱯᱮ᱾ ᱧᱮᱞᱮᱫ ᱠᱟᱱᱟ ᱯᱮ ᱜᱟᱛᱮ, ᱱᱤᱭᱟᱹ ᱫᱚ ᱟᱞᱮ ᱴᱷᱮᱱᱟᱜ ᱯᱩᱠᱷᱨᱤ, ᱯᱩᱠᱷᱨᱤ ᱫᱚ ᱵᱟᱝ, ᱢᱤᱫᱴᱮᱱ ᱜᱟᱹᱰᱭᱟᱹ ᱠᱟᱱᱟ, ᱯᱩᱠᱷᱨᱤ ᱫᱚ ᱱᱤᱭᱟᱹ ᱫᱚ ᱵᱟᱠᱚ ᱢᱮᱛᱟᱜᱼᱟ᱾ ᱱᱚᱜᱼᱚᱭ ᱧᱮᱞ ᱠᱟᱱᱟ ᱯᱮ, ᱪᱷᱟᱛᱟ, ᱦᱟᱱᱮ ᱪᱷᱟᱛ ᱚᱲᱟᱜ ᱛᱟᱠᱚ, ᱯᱨᱚᱛᱤᱢᱟ ᱛᱟᱠᱚᱣᱟᱜ ᱞᱟᱹᱴᱩ ᱵᱟᱦᱧᱟᱨᱤᱧ ᱛᱟᱠᱚ ᱚᱲᱟᱜ ᱠᱟᱱᱟ ᱚᱱᱟ ᱫᱚ᱾ ᱧᱮᱞᱮᱫ ᱠᱟᱱᱟ ᱯᱮ, ᱩᱱᱠᱩ ᱥᱩᱠᱨᱤ ᱦᱚᱯᱚᱱ ᱯᱮ ᱧᱮᱞᱮᱫ ᱠᱚᱜᱮᱭᱟ? ᱪᱮᱫ ᱞᱮᱠᱟ ᱧᱮᱞᱚᱜ ᱠᱟᱱᱟ ᱠᱚ? ᱱᱩᱭᱴᱟᱜ ᱥᱩᱠᱨᱤ ᱦᱚᱯᱚᱱ ᱫᱚ ᱛᱤᱦᱤᱧ ᱫᱚ ᱵᱟᱝ, ᱦᱚᱞᱟᱱᱚᱜ ᱠᱚ ᱟᱹᱜᱩ ᱠᱟᱫᱮᱭᱟ, ᱱᱟᱣᱟ ᱜᱮᱭᱟᱭ᱾ ᱩᱱᱠᱩ ᱠᱟᱛᱮ ᱟᱞᱮ ᱧᱮᱞᱛᱮ ᱟᱹᱰᱤ ᱟᱸᱴ ᱠᱩᱥᱤ ᱮᱱᱟᱭ᱾ ᱩᱱᱠᱩ ᱟᱞᱮ ᱥᱮᱱᱤᱡ ᱥᱤᱢ, ᱟᱯᱮ ᱥᱮᱱᱤᱡ ᱥᱤᱢ ᱪᱮᱫ ᱠᱟᱱ ᱜᱮᱭᱟ ᱠᱚ? ᱱᱚᱜᱼᱚᱭ ᱟᱞᱮ ᱥᱮᱱᱟᱜ ᱵᱟᱹᱭᱦᱟᱹᱲ ᱫᱚ ᱥᱟᱹᱛ ᱪᱟᱵᱟᱭᱮᱱᱟ, ᱵᱟᱦᱟ ᱞᱮᱱᱟ᱾ ᱱᱚᱜᱼᱚᱭ ᱧᱮᱞ, ᱱᱤᱭᱟᱹ ᱫᱚ ᱦᱩᱲᱩ ᱞᱮ ᱯᱚᱴᱚᱢ ᱠᱟᱫᱟ᱾ ᱱᱚᱜᱼᱚᱭ ᱱᱤᱭᱟᱹ ᱫᱚ ᱟᱞᱮᱭᱟᱜ ᱫᱚ ᱵᱟᱝ ᱠᱟᱱᱟ, ᱟᱹᱞᱤᱧᱟᱜ ᱫᱚ ᱵᱟᱝ, ᱦᱚᱧᱦᱟᱨᱤᱧ ᱛᱟᱠᱚᱣᱟᱜ ᱠᱟᱱᱟ᱾ ᱟᱨ ᱧᱮᱞ ᱫᱟᱲᱮᱭᱟᱜ ᱠᱟᱱᱟ ᱯᱮ ᱟᱞᱮ ᱥᱮᱱᱟᱜ ᱵᱟᱹᱭᱦᱟᱹᱲ᱾ ᱟᱨ ᱦᱚᱸᱜᱼᱚ ᱱᱚᱸᱰᱮ ᱯᱮ ᱧᱮᱞᱮᱜᱼᱟ ᱢᱩᱞᱟᱹ ᱪᱮᱫᱠᱟ ᱠᱚ ᱨᱚᱦᱚᱭ ᱠᱟᱫᱟ᱾ ᱱᱚᱜᱼᱚᱭ ᱧᱮᱞᱮᱫ ᱠᱟᱱᱟ ᱯᱮ, ᱵᱷᱤᱛᱨᱤ ᱥᱮᱫ ᱵᱚᱞᱚ ᱠᱟᱛᱮ ᱢᱚᱡᱽ ᱛᱮᱧ ᱩᱫᱩᱜ ᱟᱯᱮᱭᱟ᱾ ᱦᱮᱸ, ᱪᱮᱫ ᱠᱚ ᱟᱲᱟᱜ ᱠᱟᱱᱟ ᱞᱟᱹᱭ ᱟᱯᱮ ᱠᱚᱢᱮᱱᱴ ᱨᱮ, ᱴᱷᱤᱠ ᱜᱮᱭᱟ? ᱧᱮᱞ ᱯᱮ ᱥᱮ, ᱱᱤᱭᱟᱹ ᱪᱮᱫ ᱟᱲᱟᱜ ᱠᱚ ᱢᱮᱛᱟᱜᱼᱟ? ᱱᱤᱭᱟᱹ ᱫᱚ ᱠᱤᱱᱛᱩ ᱟᱲᱟᱜ ᱠᱟᱱ ᱜᱮᱭᱟ᱾ ᱧᱮᱞᱮᱫ ᱠᱟᱱᱟ ᱯᱮ? ᱪᱮᱫ ᱟᱲᱟᱜ ᱠᱟᱱᱟ ᱱᱤᱭᱟᱹ? ᱞᱟᱹᱭ ᱯᱮ ᱥᱮ᱾ ᱟᱞᱮ ᱥᱮᱫ ᱫᱚᱠᱚ ᱢᱮᱛᱟᱜᱼᱟ ᱞᱟᱯᱷᱟ ᱟᱲᱟᱜ᱾ ᱱᱤᱭᱟᱹ ᱫᱚ ᱢᱩᱞᱟᱹ ᱠᱚ ᱨᱚᱦᱚᱭ ᱠᱟᱫᱟ, ᱞᱟᱯᱷᱟ, ᱟᱨ ᱨᱟᱹᱥᱩᱱ᱾ ᱢᱩᱞᱟᱹ ᱪᱮᱫ ᱞᱮᱠᱟ ᱞᱟᱹᱴᱩ ᱞᱟᱹᱴᱩ ᱫᱟᱨᱮ ᱠᱟᱱᱟ, ᱧᱮᱞ ᱫᱟᱲᱮᱭᱟᱜ ᱠᱟᱱᱟ ᱯᱮ᱾ ᱱᱤᱭᱟᱹ ᱫᱚ ᱞᱟᱹᱴᱩᱭᱤᱡ ᱵᱟᱦᱧᱟᱨᱤᱧ ᱮᱨ ᱠᱟᱫᱟᱭ, ᱧᱮᱞ ᱫᱟᱯᱮ᱾ ᱫᱷᱟᱹᱱᱤᱭᱟᱹ ᱦᱚᱸ ᱚᱱᱟ ᱵᱷᱤᱛᱨᱤ ᱨᱮᱜᱮ ᱢᱮᱱᱟᱜᱼᱟ᱾ ᱢᱚᱡᱽ ᱛᱮ ᱠᱮᱢᱮᱨᱟᱭ ᱦᱩᱭᱩᱜᱼᱟ, ᱛᱚᱵᱮ ᱧᱮᱞᱚᱜᱼᱟ᱾ ᱱᱚᱜᱼᱚᱭ ᱧᱮᱞ ᱫᱟᱲᱮᱭᱟᱜ ᱠᱟᱱᱟ ᱯᱮ ᱪᱮᱫ ᱞᱮᱠᱟ ᱞᱟᱯᱷᱟ᱾ ᱵᱟᱯᱨᱮ, ᱵᱷᱟᱞᱚ ᱡᱟᱨᱟᱜ ᱠᱟᱱᱟ ᱛᱚ᱾ ᱟᱨ ᱱᱤᱭᱟᱹ ᱫᱚ ᱪᱮᱫ ᱠᱟᱱᱟ? ᱴᱷᱤᱠ ᱤᱧ ᱦᱚᱸ ᱵᱟᱝ ᱤᱧ ᱞᱟᱹᱭ ᱫᱟᱲᱮᱭᱟᱜ ᱠᱟᱱᱟ ᱱᱤᱭᱟᱹ ᱡᱮ ᱪᱮᱫ ᱠᱟᱱ ᱡᱮ᱾ ᱵᱟᱝ ᱫᱚ ᱫᱷᱟᱹᱱᱤᱭᱟᱹ ᱠᱟᱱ, ᱵᱟᱝ ᱠᱟᱱᱟ ᱫᱷᱟᱹᱱᱤᱭᱟᱹ ᱫᱚ, ᱦᱮᱸ? ᱵᱟᱝ ᱠᱟᱱᱟ᱾ ᱚᱸᱰᱮ ᱧᱮᱞ ᱯᱮ᱾ ᱚᱸᱰᱮ ᱢᱮᱱᱟᱜᱼᱟ ᱫᱷᱟᱹᱱᱤᱭᱟᱹ, ᱦᱚᱸᱜᱼᱚᱭ ᱧᱮᱞ ᱫᱟᱲᱮᱭᱟᱜ ᱠᱟᱱ ᱜᱮᱭᱟ ᱯᱮ? ᱠᱟᱹᱴᱤᱡ ᱠᱟᱹᱴᱤᱡ ᱫᱟᱨᱮ ᱠᱟᱱᱟ, ᱟᱹᱰᱤ ᱫᱚ ᱵᱟᱝ ᱞᱟᱹᱴᱩᱣᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱛᱩᱲᱤ, ᱚᱱᱠᱟ ᱧᱮᱞᱚᱜᱼᱟ ᱟᱞᱮ ᱥᱮᱱᱟᱜ ᱵᱟᱹᱫᱽ ᱵᱟᱹᱭᱦᱟᱹᱲ, ᱪᱮᱫ ᱠᱚ ᱢᱮᱛᱟᱜᱼᱟ, ᱪᱤᱠᱟᱹᱛᱮᱵᱚᱱ ᱵᱚᱞᱚᱱᱟ? ᱦᱤᱡᱩᱜ ᱠᱟᱱᱟ ᱛᱮ ᱟᱹᱰᱤ ᱜᱟᱸᱰᱟ ᱦᱩᱭᱩᱜᱼᱟ᱾ ᱧᱮᱞ ᱫᱟᱲᱮᱭᱟᱜ ᱠᱟᱱᱟ ᱯᱮ, ᱱᱤᱭᱟᱹ ᱜᱚᱰᱟ ᱫᱚ ᱠᱤᱱᱛᱩ ᱟᱞᱮᱭᱟᱜ ᱠᱟᱱᱟ, ᱟᱞᱮ ᱞᱮ ᱮᱨ ᱟᱠᱟᱫ ᱛᱩᱲᱤ᱾ ᱧᱮᱞ ᱫᱟᱲᱮᱭᱟᱜ ᱠᱟᱱᱟ ᱯᱮ, ᱱᱤᱱ ᱢᱟᱨᱟᱝ ᱡᱟᱭᱜᱟ ᱛᱮ, ᱦᱮᱸ, ᱞᱟᱛᱟᱨ ᱫᱷᱟᱹᱨᱤᱡ ᱱᱤᱭᱟᱹ ᱯᱤᱸᱰᱷᱟᱹ ᱥᱩᱡᱷᱤ ᱛᱮ ᱢᱮᱱᱟᱜᱼᱟ, ᱚᱸᱰᱮ ᱠᱷᱚᱡ ᱦᱟᱱᱛᱮ ᱜᱚᱴᱟ ᱱᱤᱭᱟᱹ ᱫᱚ ᱢᱩᱥᱞᱟᱹᱣᱟᱜ ᱠᱟᱱᱟ, ᱮᱨ ᱟᱠᱟᱫᱟ ᱠᱚ᱾ ᱧᱮᱞ ᱫᱟᱲᱮᱭᱟᱜ ᱠᱟᱱᱟ ᱯᱮ᱾ ᱟᱲᱟᱜ ᱴᱟᱲᱟᱜ ᱠᱚ ᱡᱚᱢ ᱞᱟᱹᱜᱤᱫ ᱞᱮ ᱱᱤᱛᱚᱜ ᱫᱚ ᱥᱤᱫ ᱞᱮ ᱦᱮᱡ ᱟᱠᱟᱱᱟ, ᱟᱲᱟᱜ ᱞᱮ ᱥᱤᱫᱟ, ᱚᱱᱟᱛᱮ ᱞᱮ ᱦᱮᱡ ᱟᱠᱟᱱᱟ᱾ ᱧᱮᱞ ᱫᱟᱲᱮᱭᱟᱜ ᱠᱟᱱᱟ ᱯᱮ ᱛᱩᱲᱤ ᱟᱲᱟᱜ, ᱱᱤᱭᱟᱹ ᱫᱚ ᱠᱟᱹᱴᱤᱡ ᱜᱮᱭᱟ, ᱠᱮᱵᱚᱞ ᱜᱮ ᱫᱟᱨᱮᱜ ᱠᱟᱱᱟ᱾ ᱧᱮᱞ ᱫᱟᱲᱮᱭᱟᱜ ᱠᱟᱱᱟ ᱯᱮ ᱪᱮᱫ ᱞᱮᱠᱟ ᱱᱤᱭᱟᱹ ᱫᱚ ᱟᱞᱮᱭᱟᱜ ᱠᱟᱱᱟ᱾ ᱟᱲᱟᱜ᱾ ᱟᱯᱮ ᱥᱮᱫ ᱛᱤᱱ ᱛᱤᱨᱤᱡ ᱫᱟᱨᱮᱱᱟ ᱛᱩᱲᱤ, ᱞᱟᱹᱭᱟᱯᱮ ᱠᱚᱢᱮᱱᱴ ᱨᱮ᱾ ᱩᱥᱟᱹᱨᱟ ᱩᱥᱟᱹᱨᱟ ᱯᱮ ᱠᱚᱢᱮᱱᱴᱟ᱾ ᱦᱟᱱᱮ ᱦᱟᱱᱛᱮ ᱟᱞᱮ ᱥᱮᱱᱟᱜ ᱵᱟᱹᱭᱦᱟᱹᱲ, ᱟᱨ ᱧᱮᱞ ᱫᱟᱲᱮᱭᱟᱜ ᱠᱟᱱᱟ ᱯᱮ ᱦᱟᱱᱮ ᱫᱟᱨᱮ ᱡᱮᱴᱟ ᱧᱮᱞᱚᱜ ᱠᱟᱱᱟ, ᱫᱟᱨᱮ᱾ ᱱᱚᱜᱼᱚᱭ ᱯᱮ ᱧᱮᱞᱮᱜᱼᱟ ᱟᱞᱮ ᱥᱮᱱᱟᱜ ᱛᱩᱲᱤ᱾ ᱟᱨ ᱤᱱᱟᱹ ᱪᱮᱫ ᱫᱟᱨᱮ ᱠᱟᱱᱟ ᱧᱮᱞ ᱞᱟᱹᱭ ᱯᱮ ᱥᱮ ᱱᱤᱭᱟᱹ? ᱱᱤᱭᱟᱹ ᱦᱚᱸ ᱨᱚᱦᱚᱭ ᱠᱟᱱᱟ, ᱚᱸᱰᱮ ᱢᱤᱫᱴᱮᱡ, ᱚᱸᱰᱮ ᱢᱤᱫᱴᱮᱡ ᱵᱟᱨᱭᱟ ᱜᱮ ᱧᱮᱞᱚᱜ ᱠᱟᱱᱟ᱾ ᱟᱨ ᱦᱟᱱᱮ ᱞᱟᱛᱟᱨ ᱨᱮᱯᱮ ᱧᱮᱞ ᱫᱟᱲᱮᱭᱟᱜ ᱠᱟᱱᱟ, ᱚᱱᱟ ᱞᱟᱛᱟᱨ ᱨᱮᱦᱚᱸ ᱢᱮᱱᱟᱜᱼᱟ, ᱦᱟᱱᱮ ᱦᱟᱱᱰᱮ᱾ ᱤᱧ ᱫᱚ ᱰᱷᱮᱨ ᱫᱟᱬᱟ ᱵᱟᱝ ᱦᱮᱡ ᱵᱟᱲᱟᱧ ᱛᱚ, ᱫᱤᱭᱮ ᱩᱱᱟᱹᱜ ᱵᱟᱝ ᱧᱮᱞ ᱠᱟᱹᱱᱟᱹᱧ᱾ ᱟᱨ ᱚᱱᱟ ᱞᱟᱛᱟᱨ ᱟᱲᱮ ᱟᱲᱮ ᱛᱮ ᱨᱚᱦᱚᱭ ᱠᱚᱜᱼᱟ᱾ ᱱᱤᱭᱟᱹ ᱫᱚ ᱠᱚᱸᱰᱷᱟ ᱠᱚ ᱢᱮᱛᱟᱜᱼᱟ, ᱠᱚᱸᱰᱷᱟ ᱫᱟᱨᱮ᱾ ᱟᱨ ᱱᱚᱜᱼᱚᱭ ᱢᱩᱞᱟᱹ, ᱧᱮᱞ ᱫᱟᱲᱮᱭᱟᱜ ᱠᱟᱱᱟ ᱯᱮ, ᱫᱟᱣ ᱠᱟᱱᱟ ᱵᱷᱟᱞᱚ ᱜᱮ᱾ ᱣᱟᱣ, ᱥᱮ ᱧᱮᱞᱚᱜ ᱠᱟᱱᱟ᱾ ᱟᱲᱟᱜ ᱥᱤᱫ ᱞᱮ ᱦᱮᱡ ᱟᱠᱟᱱᱟ᱾ ᱟᱨ ᱩᱱᱤ ᱢᱤᱫᱴᱮᱡ ᱫᱚ ᱱᱤᱛᱚᱜ ᱞᱟᱡᱟᱜ ᱞᱟᱡᱟᱜ ᱠᱟᱱ ᱛᱟᱞᱮᱭᱟᱭ᱾ ᱦᱟᱱᱮ ᱡᱚᱦᱟᱨ ᱵᱟ ᱪᱮᱫ ᱛᱮ ᱞᱟᱴᱠᱟᱣ ᱟᱠᱟᱫ ᱛᱟᱭ᱾ ᱧᱮᱞᱮᱫ ᱞᱮᱭᱟ ᱯᱮ᱾ ᱟᱞᱮ ᱥᱮᱱᱟᱜ ᱵᱟᱹᱭᱦᱟᱹᱲ ᱪᱮᱫ ᱧᱮᱞᱚᱜ ᱠᱟᱱᱟ, ᱨᱩᱢ ᱧᱮᱞ ᱯᱮ᱾ ᱢᱤᱫᱴᱮᱡ ᱫᱚ ᱵᱟᱭ ᱞᱟᱡᱟᱜ ᱠᱟᱱᱟ, ᱠᱮᱢᱨᱟ ᱨᱮ ᱦᱤᱡᱩᱜ ᱠᱟᱱ ᱜᱮᱭᱟᱭ᱾ ᱟᱨ ᱢᱤᱫᱴᱮᱡ ᱫᱚ ᱞᱟᱡᱟᱜ ᱠᱟᱱᱟᱭ ᱩᱱᱤ ᱠᱮᱢᱨᱟ ᱨᱮ᱾ ᱦᱮᱞᱳ ᱜᱟᱛᱮ, ᱧᱮᱞ ᱫᱟᱯᱮ ᱚᱲᱟᱜ ᱞᱤᱧ ᱛᱤᱭᱟᱹᱜ ᱠᱮᱫᱟ᱾ ᱚᱲᱟᱜ ᱞᱤᱧ ᱦᱮᱡ ᱮᱱᱟ᱾ ᱚᱲᱟᱜ ᱨᱮᱱᱟᱜ ᱵᱟᱹᱞᱴᱤᱱ ᱟᱹᱜᱩᱭ ᱢᱮ ᱥᱮ ᱚᱲᱟᱜ᱾ ᱧᱮᱞ ᱫᱟᱲᱮᱭᱟᱜ ᱠᱟᱱᱟ ᱵᱮᱱ, ᱯᱟᱹᱴᱭᱟᱹ ᱞᱮ ᱟᱴᱮᱫ ᱠᱮᱫᱟ᱾ ᱱᱤᱛᱚᱜ ᱫᱚ ᱟᱲᱟᱜ ᱥᱟᱞᱟᱭ ᱦᱩᱭᱩᱜᱼᱟ ᱩᱥᱟᱹᱨᱟ᱾ ᱦᱮᱸ᱾ ᱟᱲᱟᱜ ᱥᱟᱞᱟᱭ ᱦᱩᱭᱩᱜᱼᱟ ᱚᱱᱠᱟ ᱵᱟᱞᱴᱤᱱ ᱴᱟᱞᱴᱤᱱ᱾ ᱧᱮᱞ ᱫᱟᱵᱮᱱ, ᱱᱩᱝᱠᱤᱱ ᱟᱲᱟᱜ ᱥᱟᱞᱟ ᱠᱤᱱ ᱫᱷᱩᱨᱟᱹᱣ ᱱᱟ, ᱵᱟᱨᱭᱟ ᱠᱩᱲᱤᱧ ᱟᱹᱜᱩ ᱟᱠᱟᱫ ᱠᱤᱱᱟ, ᱠᱟᱹᱢᱤ ᱠᱩᱲᱤ᱾ ᱧᱮᱞ ᱫᱟᱲᱮᱭᱟᱜ ᱠᱟᱱ ᱜᱮᱭᱟ ᱯᱮ, ᱱᱚᱜᱼᱚᱭ ᱟᱲᱟᱜ ᱥᱟᱞᱟ ᱠᱤᱱ ᱫᱷᱩᱨᱟᱹᱣ ᱱᱟ ᱚᱸᱰᱮ ᱢᱤᱫᱴᱮᱡ᱾ ᱟᱨ ᱫᱚᱦᱚᱭ ᱫᱟᱠᱤᱱ ᱤᱱᱟᱹ ᱵᱟᱞᱴᱤᱱ ᱨᱮ, ᱧᱮᱞ ᱫᱟᱲᱮᱭᱟᱜ ᱠᱟᱱᱟ ᱯᱮ᱾ ᱵᱟᱞᱴᱤᱱ ᱨᱮ ᱫᱚᱦᱚᱭ ᱫᱟᱠᱤᱱ᱾ ᱴᱷᱤᱠ ᱜᱮᱭᱟ, ᱵᱟᱭ ᱵᱟᱭ᱾